ᱵᱩᱡᱷᱟᱹᱣ ᱠᱮᱜ ᱟᱢ ᱨᱮᱯᱚ? ᱦᱮᱸ᱾ ᱟᱵᱚᱣᱟᱜ ᱪᱷᱚᱠᱚ ᱫᱚᱵᱚᱱ ᱥᱮᱴᱮᱨ ᱮᱱᱟ᱾ ᱟᱫᱚ ᱤᱧ ᱫᱚ ᱵᱟᱹᱧ ᱴᱷᱤᱠᱟᱹᱭᱮᱫ ᱞᱮᱠᱟ᱾ ᱴᱷᱤᱠᱟᱹᱭᱮᱫ ᱜᱮᱭᱟᱢ, ᱦᱮᱸ? ᱟᱨ ᱠᱩᱱᱤ, ᱟᱯᱮ ᱚᱲᱟᱜ ᱢᱟ ᱦᱟᱸᱜ ᱥᱤᱫᱷᱟᱹ ᱤᱧ ᱵᱮᱥ ᱴᱷᱤᱠ ᱤᱧ ᱵᱟᱲᱟᱭᱟ᱾ ᱟᱨ ᱢᱟᱹᱛᱤ, ᱟᱯᱮ ᱚᱲᱟᱜ ᱦᱚᱸ ᱮᱱᱛᱮ ᱟᱹᱵᱤᱱ ᱢᱤᱫᱴᱟᱝ ᱴᱚᱞᱟ ᱜᱮ ᱫᱚ? ᱦᱳᱭ᱾ ᱢᱤᱫᱴᱟᱝ ᱴᱚᱞᱟ ᱜᱮ ᱵᱟᱝ? ᱢᱮᱱᱠᱷᱟᱱ ᱟᱹᱞᱤᱧ ᱫᱚ ᱢᱤᱫᱴᱟᱝ ᱴᱚᱞᱟ ᱦᱚᱲ ᱫᱚ ᱵᱟᱝ ᱠᱟᱱᱟᱞᱤᱧ᱾ ᱟᱫᱚ? ᱨᱮᱯᱚ ᱛᱟᱠᱚ ᱚᱲᱟᱜ ᱫᱚ ᱦᱟᱱᱛᱮ, ᱟᱨ ᱟᱞᱮ ᱚᱲᱟᱜ ᱫᱚ ᱱᱚᱛᱮ᱾ ᱟᱨ ᱟᱞᱮ ᱚᱲᱟᱜ ᱫᱚ ᱱᱚᱛᱮ᱾ ᱚᱱᱟ ᱢᱟᱞᱤᱧ ᱞᱟᱹᱭ ᱠᱮᱫ ᱫᱚ᱾ ᱥᱟᱲᱟ ᱠᱚᱞᱮᱡᱽ ᱨᱮ ᱛᱟᱦᱮᱸ ᱛᱟᱦᱮᱸ ᱛᱮ, ᱦᱮᱸ, ᱢᱟᱱᱮ ᱟᱹᱛᱩ ᱫᱤᱥᱚᱢ ᱠᱚ ᱪᱮᱧᱡᱽ ᱪᱟᱵᱟ ᱟᱠᱟᱱᱟ, ᱴᱷᱤᱠᱟᱹ ᱜᱮ ᱵᱟᱭ ᱴᱷᱤᱠᱟᱹᱜ ᱠᱟᱱ ᱫᱚ᱾ ᱭᱟ, ᱢᱟᱲᱟᱝ ᱱᱚᱝᱠᱟ ᱛᱮᱫᱚ ᱠᱷᱟᱹᱞᱤ ᱵᱤᱞᱰᱤᱝ ᱛᱟᱦᱮᱸ ᱠᱟᱱᱟ, ᱵᱩᱡᱷᱟᱹᱣ, ᱢᱟᱲᱟᱝ ᱫᱚ᱾ ᱠᱷᱟᱹᱞᱤ ᱵᱤᱞᱰᱤᱝ ᱛᱟᱦᱮᱸ ᱠᱟᱱᱟ᱾ ᱪᱤᱠᱟᱹᱛᱮ ᱵᱤᱨ ᱪᱟᱵᱟᱭᱮᱱᱟ ᱵᱟᱹᱧ ᱴᱷᱤᱠᱟᱹᱭᱟ᱾ ᱚᱱᱟ ᱠᱟᱛᱷᱟ ᱜᱮᱛᱚ, ᱟᱫᱚ ᱯᱩᱨᱟᱹ ᱪᱮᱧᱡᱽ ᱪᱟᱵᱟ ᱟᱠᱟᱱᱟ᱾ ᱯᱩᱨᱟᱹ ᱪᱮᱧᱡᱽ ᱪᱟᱵᱟ᱾ ᱵᱷᱟᱹᱜᱤᱭᱟ ᱠᱟᱱᱟ᱾ ᱦᱮᱸ? ᱤᱱᱟᱹᱜᱮ ᱵᱷᱟᱹᱜᱤᱭᱟ ᱟᱹᱰᱤ ᱠᱟᱱᱟ᱾ ᱪᱚᱨᱚᱠ ᱧᱮᱞᱚᱜ ᱠᱟᱱᱟ᱾ ᱢᱮᱱᱠᱷᱟᱱ ᱢᱤᱫᱴᱟᱝ ᱡᱤᱱᱤᱥ ᱤᱧ ᱴᱷᱤᱠᱤᱧ ᱵᱩᱡᱷᱟᱹᱣᱮᱫᱼᱟ᱾ ᱦᱮᱸ᱾ ᱱᱚᱜᱼᱚ ᱱᱟ ᱠᱚᱨᱮ ᱡᱮ ᱱᱚᱣᱟ ᱢᱩᱨᱩᱢ ᱠᱷᱟᱲᱟ ᱠᱚᱠᱚ ᱵᱮᱱᱟᱣ ᱠᱮᱜᱼᱟ ᱥᱩᱨ ᱠᱚᱨᱮ, ᱦᱮᱸ᱾ ᱤᱡ ᱡᱚᱝ ᱞᱟᱹᱜᱤᱫ ᱱᱟᱜ ᱥᱩᱵᱤᱫᱷᱟ᱾ ᱟᱹᱰᱤ ᱥᱩᱵᱤᱫᱷᱟ᱾ ᱭᱟ, ᱞᱟᱡᱟᱣ ᱠᱟᱛᱷᱟ ᱫᱚ ᱟᱞᱚᱢ ᱞᱟᱹᱭᱟ, ᱠᱩᱱᱤ ᱛᱤᱠᱤᱱ ᱢᱮᱱᱟᱜ ᱠᱤᱱ ᱫᱚ, ᱞᱟᱡᱟᱜ ᱠᱟᱱᱟ ᱵᱤᱱ᱾ ᱵᱟᱝᱟ, ᱟᱫᱚ ᱟᱹᱠᱤᱱ ᱦᱚᱸᱠᱤᱱ ᱤᱡ ᱵᱟᱲᱟᱭᱮᱫ ᱜᱮ ᱫᱚ᱾ ᱟᱪᱪᱷᱟ, ᱦᱮᱸ, ᱱᱚᱜᱼᱚᱭ ᱛᱮᱦᱮᱧᱟᱜ ᱠᱟᱛᱷᱟ ᱟᱵᱚ ᱨᱚᱯᱚᱲ ᱟᱛᱮ ᱵᱚᱱ ᱦᱮᱡ ᱟᱠᱟᱱᱟ, ᱡᱟᱦᱟᱸ ᱞᱮᱠᱟ ᱤᱱᱠᱟᱹ ᱜᱮ ᱦᱟᱸᱜ, ᱵᱩᱡᱷᱟᱹᱣ? ᱴᱷᱤᱠ, ᱴᱷᱤᱠ, ᱴᱷᱤᱠ᱾ ᱪᱟᱞᱟᱜ ᱛᱟᱵᱚᱱ ᱯᱮ ᱡᱮ ᱡᱟᱦᱟᱨ ᱚᱲᱟᱜ, ᱦᱮᱸ᱾ ᱥᱚᱡᱽ ᱵᱟᱡᱽ ᱟᱛᱮ᱾ ᱦᱳᱭ᱾ ᱦᱮᱸ? ᱠᱟᱬᱵᱟ ᱴᱚᱞᱟ ᱨᱮ ᱵᱟᱯᱞᱟ ᱦᱩᱭᱩᱜ ᱠᱟᱱᱟ᱾ ᱦᱳᱭ᱾ ᱚᱸᱰᱮ ᱡᱮᱢᱚᱱ ᱫᱚᱝ ᱮᱱᱮᱡ ᱵᱚᱱ ᱥᱮᱴᱮᱨᱚᱜᱼᱟ᱾ ᱥᱮᱴᱮᱨᱚᱜᱼᱟ ᱡᱚᱛᱚ ᱵᱚᱱ᱾ ᱦᱚᱲ ᱦᱩᱭᱱᱟ? ᱮᱠ ᱱᱚᱢᱵᱚᱨ ᱨᱮ᱾ ᱦᱩᱭᱱᱟ, ᱦᱮᱸ? ᱦᱳᱭ᱾ ᱴᱷᱤᱠ ᱜᱮᱭᱟ ᱛᱚᱵᱮ, ᱴᱷᱤᱠ ᱜᱮᱭᱟ ᱪᱚᱞᱚ᱾ ᱛᱚᱵᱮ᱾ ᱦᱚᱸ, ᱞᱚᱜᱚᱱ ᱫᱷᱟᱨᱟ᱾ ᱦᱚᱸ, ᱞᱚᱜᱚᱱ ᱫᱷᱟᱨᱟ᱾ ᱪᱚᱞᱚ ᱞᱟᱝ, ᱪᱟᱞᱟᱝ᱾ ᱭᱟ, ᱱᱩᱠᱩ ᱦᱚᱲ ᱫᱚ ᱛᱮᱦᱮᱧ ᱫᱚᱠᱚ ᱦᱤᱡᱩᱜᱼᱟ ᱥᱮ ᱵᱟᱝᱟ? ᱩᱱᱤ ᱨᱮᱯᱚ ᱦᱚᱸᱭ ᱚᱠᱟᱭᱮᱱ ᱛᱟᱨ, ᱢᱟᱹᱛᱤ ᱦᱚᱸᱭ ᱚᱠᱟᱭᱮᱱ ᱛᱟᱨ, ᱠᱩᱱᱤ ᱦᱚᱸᱭ ᱚᱠᱟᱭᱮᱱ ᱛᱟᱨ, ᱚᱠᱚᱭᱟᱜ ᱦᱚᱸᱭᱟ ᱫᱮᱠᱷᱟ ᱜᱮ ᱵᱟᱹᱱᱩᱜ ᱫᱚ᱾ ᱛᱟᱺᱜᱤ ᱛᱟᱺᱜᱤ ᱛᱤᱧ ᱛᱟᱺᱜᱤ ᱟᱹᱲᱤᱥ ᱪᱟᱵᱟᱭᱮᱱᱟ᱾ ᱱᱟᱛᱮ ᱨᱮ ᱴᱟᱢᱟᱠ ᱛᱩᱢᱫᱟᱜ ᱥᱟᱰᱮ ᱠᱟᱱᱟ ᱜᱩᱰ ᱜᱩᱰ, ᱠᱷᱟᱹᱞᱤ ᱮᱱᱮᱡ ᱥᱟᱱᱟ ᱠᱟᱱᱟ᱾ ᱪᱟᱞᱟᱜ ᱟᱹᱧ ᱥᱮ ᱪᱮᱫ? ᱡᱷᱟᱨ ᱮᱛᱟᱝ ᱛᱮᱛᱟᱝ ᱢᱚᱱᱮ᱾ ᱟᱢ ᱨᱮᱜᱚᱭᱚᱱᱚ ᱟᱫᱷᱟ ᱢᱟᱫᱷᱟ᱾ ᱥᱮᱴᱮᱨ ᱱᱟᱞᱤᱧ᱾ ᱱᱤᱛ ᱛᱮ ᱱᱟᱵᱤᱱ ᱥᱮᱴᱮᱨᱚᱜ ᱠᱟᱱᱟ ᱟᱹᱵᱤᱱ ᱫᱚ? ᱟᱫᱚ ᱱᱚᱜᱼᱚᱭ ᱥᱚᱡᱽ ᱵᱟᱡᱽ ᱛᱮᱜᱮ ᱞᱤᱧ ᱫᱮᱨᱤᱭᱮᱱᱟ᱾ ᱚᱦᱚ, ᱥᱚᱡᱽ ᱵᱟᱡᱽ ᱛᱮᱜᱮ ᱵᱤᱱ ᱵᱤᱞᱚᱢ ᱪᱟᱵᱟᱭᱮᱱᱟ᱾ ᱦᱳᱭ᱾ ᱥᱚᱡᱽ ᱵᱟᱡᱽ ᱡᱮ ᱵᱤᱱ ᱥᱚᱡᱚᱜ ᱠᱟᱱᱟ ᱟᱹᱵᱤᱱ, ᱤᱧ ᱦᱚᱸᱛᱚᱧ ᱥᱚᱡᱽ ᱮᱱᱟ, ᱩᱠᱩᱨ ᱤᱧ ᱢᱟ ᱵᱟᱹᱧ ᱵᱤᱞᱚᱢ ᱞᱮᱱᱟ᱾ ᱟᱞᱮ ᱫᱚᱞᱮ ᱥᱚᱱᱚᱜ ᱟᱞᱮ, ᱯᱟᱣᱰᱟᱨᱚᱜ ᱟᱞᱮ, ᱞᱤᱯᱤᱥᱴᱤᱠᱚᱜ ᱟᱞᱮ, ᱠᱟᱡᱚᱞᱚᱜ ᱟᱞᱮ, ᱥᱟᱹᱲᱤ ᱞᱮ ᱵᱟᱸᱫᱮᱭᱟ, ᱥᱟᱠᱚᱢ ᱞᱮ ᱦᱚᱨᱚᱜ, ᱟᱹᱰᱤ ᱩᱛᱟᱹᱨ ᱞᱮ ᱟᱹᱰᱤ ᱜᱟᱱ, ᱟᱹᱰᱤ ᱜᱟᱱ, ᱦᱳᱭ, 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 ᱠᱷᱟᱹᱞᱤ ᱱᱤᱭᱟᱹ ᱦᱚᱨᱚᱜ ᱨᱮᱯᱚ ᱫᱚ ᱵᱟᱭ ᱦᱤᱡᱩᱜ ᱠᱟᱱᱟ᱾ ᱨᱮᱯᱚ ᱩᱱᱤ ᱫᱚ᱾ ᱩᱱᱤ ᱛᱚᱨᱟ ᱦᱮᱡ ᱟᱠᱟᱱᱟ᱾ ᱥᱮᱴᱮᱨ ᱱᱟᱹᱧ ᱛᱟᱵᱚᱱ, ᱥᱮᱴᱮᱨ ᱱᱟᱹᱧ᱾ ᱥᱮᱴᱮᱨᱮᱱ ᱛᱟᱵᱚᱱᱟᱹᱧ᱾ ᱟᱫᱚ ᱛᱤᱸᱜᱩᱱ ᱢᱮ, ᱛᱤᱸᱜᱩᱱ ᱢᱮ᱾ ᱚᱱᱟ ᱥᱟᱞᱟ ᱢᱟᱥᱟᱱ ᱛᱮ ᱦᱤᱡᱩᱜ ᱠᱟᱱᱟ᱾ ᱪᱮᱫ ᱵᱤᱱ ᱥᱴᱟᱭᱤᱞ, ᱚᱸᱰᱮ ᱥᱴᱟᱭᱤᱞ, ᱦᱮᱸ? ᱥᱴᱟᱭᱤᱞ᱾ ᱜᱟᱢᱪᱷᱟ ᱚᱠᱟ ᱠᱮᱫ ᱛᱟᱭᱟ? ᱟᱪᱪᱷᱟ, ᱚᱠᱟᱭᱮᱱᱟ? ᱦᱮᱸ? ᱚᱱᱠᱟ ᱠᱚᱥᱴᱤᱭᱩᱢ? ᱚᱲᱟᱜ ᱨᱮ᱾ ᱚᱲᱟᱜ ᱨᱮ? ᱚᱲᱟᱜ ᱨᱮ ᱢᱮᱱᱟᱜᱼᱟ, ᱚᱱᱟ ᱠᱚ᱾ ᱟᱪᱪᱷᱟ, ᱚᱠᱚᱭ ᱠᱚᱭᱚᱜ ᱠᱟᱱᱟ? ᱯᱳᱭᱞᱳ ᱞᱟᱹᱭ ᱢᱮ, ᱟᱢ ᱵᱤᱞᱚᱢ ᱮᱱᱟᱢ ᱪᱮᱫ? ᱦᱳᱭ, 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 ᱦᱳᱭ᱾ ᱭᱟ, ᱤᱧ ᱪᱟᱞᱟᱣ ᱮᱱᱟᱹᱧ, ᱵᱮᱜᱤᱧ ᱫᱚᱦᱚ ᱠᱮᱜᱼᱟ, ᱠᱟᱹᱴᱤᱡ ᱩᱢ ᱯᱷᱟᱨᱪᱟ ᱧᱚᱜ ᱮᱱᱛᱮ, 18 ᱫᱮᱠᱷᱟ ᱟᱨᱥᱤ ᱨᱤᱧ ᱠᱚᱭᱚᱜ ᱮᱱᱟ᱾ 18 ᱫᱮᱠᱷᱟ ᱜᱟᱱ ᱟᱨᱥᱤ ᱨᱮᱢ ᱠᱚᱭᱚᱜ ᱮᱱᱟ? ᱦᱮᱸ, ᱤᱱᱟᱹ ᱛᱟᱭᱚᱢ ᱡᱚᱠᱷᱚᱱ ᱵᱟᱵᱟᱫ ᱠᱤᱫᱤᱧᱟ, ᱵᱚᱦᱚᱜ ᱵᱟᱵᱟᱫ ᱠᱤᱫᱤᱧᱟ, ᱵᱚᱦᱚᱜ ᱵᱟᱵᱟᱫ ᱠᱤᱫᱤᱧ ᱠᱷᱟᱱ ᱤᱧ ᱦᱤᱞᱤ ᱢᱮᱛᱟ ᱫᱤᱧᱟᱭ, "ᱫᱮᱥᱮ ᱠᱟᱹᱴᱤᱡ ᱛᱟᱢ ᱥᱤᱧ ᱜᱚᱥᱮᱡ ᱧᱚᱜ ᱠᱚᱣᱟ", ᱜᱚᱥᱮᱡ ᱠᱤᱫᱤᱧᱟ ᱭᱟ᱾ ᱠᱷᱟᱹᱞᱤ ᱤᱱᱟᱹ ᱮᱠᱞᱟ ᱛᱮ? ᱦᱮᱸ᱾ ᱤᱱᱟᱹ ᱮᱠᱞᱟ ᱫᱚ ᱵᱟᱝᱟ, ᱢᱟᱱᱮ ᱱᱟᱹᱠᱤᱡ ᱱᱟᱹᱠᱤᱡ ᱛᱮ, ᱱᱟᱹᱠᱤᱡ ᱱᱟᱹᱠᱤᱡ ᱛᱮ ᱥᱩᱵ ᱜᱮ ᱵᱟᱹᱧ ᱥᱟᱶᱟᱨ ᱫᱟᱲᱮᱭᱟᱜ᱾ ᱥᱤ ᱜᱚᱥᱮᱡ ᱠᱮᱫ ᱢᱮᱭᱟ ᱱᱚᱣᱟ ᱩᱵ ᱨᱮ? ᱦᱚᱸ᱾ ᱟᱨᱦᱚᱸ ᱱᱟᱹᱠᱤᱡ ᱮᱱᱟᱹᱧ᱾ ᱱᱟᱹᱠᱤᱡ ᱮᱱᱟᱢ ᱱᱚᱣᱟ ᱵᱚᱦᱚᱜ ᱨᱮᱜᱮ? ᱦᱚᱸ, ᱱᱚᱣᱟ ᱵᱚᱦᱚᱜ ᱨᱮ᱾ ᱪᱮᱫ ᱵᱟᱭ ᱜᱟᱱᱚᱜᱼᱟ? ᱥᱩᱱᱩᱢ ᱦᱚᱸᱢ ᱚᱡᱚᱜ ᱠᱮᱜᱼᱟ? ᱦᱚᱸ᱾ ᱵᱚᱦᱚᱜ ᱨᱮᱢᱟ ᱩᱵ ᱢᱟ ᱠᱷᱟᱹᱞᱤ ᱫᱟᱞᱟᱭ ᱫᱟᱞᱟᱭᱚᱜ ᱠᱟᱱᱟ᱾ ᱩᱞ ᱠᱷᱟᱹᱧᱪᱤ ᱜᱟᱱ᱾ ᱦᱩᱸ, ᱟᱹᱰᱤ ᱰᱷᱮᱨ ᱩᱵ ᱫᱚ ᱛᱟᱢ ᱫᱚ᱾ ᱵᱟᱝᱟ, ᱚᱱᱟ ᱠᱟᱛᱷᱟ ᱫᱚ ᱵᱟᱝᱟ, ᱩᱵ ᱫᱚ ᱠᱚᱢ ᱜᱮᱭᱟ, ᱦᱮᱸ ᱥᱮ, ᱩᱵ ᱫᱚ ᱠᱚᱢ ᱜᱮᱭᱟ᱾ ᱦᱮᱸ᱾ ᱢᱮᱱᱠᱷᱟᱱ ᱢᱤᱫᱴᱤᱡ ᱥᱴᱟᱭᱤᱞ ᱟᱫᱚ, ᱢᱟᱱᱮ ᱟᱪᱪᱷᱟ, ᱥᱴᱟᱭᱤᱞ᱾ ᱥᱴᱟᱭᱤᱞ᱾ ᱦᱳᱭ, ᱦᱳᱭ, ᱪᱚᱞᱚ ᱵᱟ, ᱪᱚᱞᱚ᱾ ᱟᱢ ᱪᱮᱫᱟᱜ ᱠᱟᱪᱟ ᱵᱟᱢ ᱦᱚᱨᱚᱜ ᱞᱮᱜᱼᱟ? ᱠᱟᱪᱟ ᱫᱚ ᱮᱠᱪᱩᱭᱮᱞᱤ ᱧᱮᱞ ᱯᱮ, ᱦᱮᱸ? ᱪᱮᱫ ᱭᱟ, ᱱᱚᱣᱟ ᱫᱚ ᱪᱮᱫ ᱥᱴᱟᱭᱤᱞ? ᱦᱮᱸ? ᱦᱮᱸ, ᱱᱚᱣᱟ ᱫᱚ ᱢᱤᱫᱴᱮᱱ ᱥᱴᱟᱭᱤᱞ ᱠᱟᱱᱟ, ᱵᱩᱡᱷᱟᱹᱣ ᱥᱮ? ᱧᱮᱞᱮ ᱢᱮ ᱠᱩᱱᱤ, ᱥᱴᱟᱭᱤᱞ ᱮ ᱚᱠᱟ ᱞᱮᱠᱟ? ᱧᱮᱞᱮ ᱠᱟᱹᱱᱟᱹᱧ, ᱠᱚᱭᱚᱜ ᱵᱤᱱ, ᱠᱚᱭᱚᱜ ᱵᱤᱱ᱾ ᱧᱮᱞᱮ ᱠᱟᱱ ᱜᱤᱭᱟᱹᱧ ᱯᱟᱨᱟ᱾ ᱢᱟᱱᱮ, ᱦᱮᱸ᱾ ᱥᱩᱴ ᱫᱚ ᱦᱚᱨᱚᱜ ᱜᱚᱫ ᱠᱟᱜ ᱠᱷᱟᱱ ᱜᱮᱢ ᱠᱟᱢ ᱠᱚᱢᱯᱞᱤᱴ᱾ ᱦᱮᱸ᱾ ᱟᱨ ᱚᱱᱟ ᱫᱷᱩᱛᱤ, ᱩᱱᱟᱹᱜ ᱜᱷᱟᱹᱲᱤᱡ ᱫᱚ ᱚᱠᱚᱭᱮᱢ ᱮᱱᱦᱚᱫ ᱠᱟᱱᱟ ᱢᱟᱥᱮ? ᱚᱱᱟᱛᱮ ᱫᱷᱩᱛᱤ ᱠᱚᱫᱚ ᱤᱧ ᱫᱚᱦᱚ ᱜᱤᱰᱤ ᱟᱠᱟᱫᱼᱟ᱾ ᱱᱚᱣᱟ ᱠᱚ ᱛᱷᱟᱨᱰ ᱯᱟᱨᱥᱚᱱ, ᱛᱟᱨᱯᱚᱨᱮ ᱟᱨ ᱢᱤᱫᱴᱟᱝ ᱡᱤᱱᱤᱥ ᱛᱟᱞᱟᱝ ᱧᱮᱞ ᱢᱮᱥᱮ᱾ ᱟᱵᱚ ᱚᱠᱟ ᱛᱮᱵᱚ ᱪᱟᱞᱟᱜ ᱠᱟᱱᱟ? ᱟᱵᱚ? ᱦᱳᱭ᱾ ᱟᱵᱚ ᱫᱚ ᱫᱚᱝ ᱮᱱᱮᱡ᱾ ᱫᱚᱝ ᱮᱱᱮᱡ? ᱦᱳᱭ᱾ ᱭᱟ, ᱚᱸᱰᱮ ᱫᱚ ᱟᱹᱰᱤ ᱜᱩᱰ ᱜᱩᱰ ᱠᱩᱲᱤᱭᱟ᱾ ᱜᱩᱰ ᱜᱩᱰ᱾ ᱜᱩᱰ ᱜᱩᱰ ᱵᱟᱲᱟᱭ ᱜᱮᱭᱟᱢ? ᱦᱮᱸ᱾ ᱟᱹᱵᱤᱱ ᱵᱤᱱ ᱵᱟᱲᱟᱭ ᱜᱮᱭᱟ? ᱦᱮᱸ᱾ ᱵᱟᱲᱟᱭ ᱜᱮᱭᱟᱞᱤᱧ᱾ ᱦᱮᱸ᱾ ᱮᱠᱪᱩᱭᱮᱞᱤ ᱢᱮᱱᱠᱷᱟᱱ ᱜᱩᱰ ᱜᱩᱰ ᱠᱩᱲᱤ ᱨᱮᱦᱚᱸ ᱢᱟ ᱠᱟᱪᱷᱟ ᱢᱟ ᱵᱟᱢ ᱦᱚᱨᱚᱜ ᱠᱟᱜ ᱫᱚ᱾ ᱯᱚᱭᱮᱱᱴ ᱠᱟᱛᱷᱟᱧ ᱞᱟᱹᱭᱮᱜᱼᱟ᱾ ᱚᱸᱰᱮ ᱜᱩᱰ ᱜᱩᱰ ᱠᱩᱲᱤ ᱨᱮ ᱡᱩᱫᱤ ᱤᱧ ᱠᱟᱪᱟ ᱫᱷᱩᱛᱤ ᱠᱟᱛᱮᱧ ᱪᱟᱞᱟᱜᱼᱟ, ᱦᱮᱸ᱾ ᱵᱟᱡᱟᱨ ᱨᱮ ᱛᱟᱦᱮᱸ ᱠᱟᱛᱮ ᱢᱩᱨᱩᱠ ᱠᱚ ᱫᱳᱥᱤᱧᱟ᱾ ᱥᱩᱴ ᱥᱟᱴ ᱠᱟᱛᱮ ᱡᱩᱫᱤᱧ ᱪᱟᱞᱟᱜᱼᱟ, ᱢᱤᱫᱴᱟᱝ ᱚᱞᱚᱜ ᱠᱚᱲᱟ ᱠᱚ ᱫᱳᱥᱤᱧᱟ᱾ ᱟᱪᱪᱷᱟ᱾ ᱡᱟᱦᱟᱸᱭ ᱦᱚᱸᱧ ᱥᱟᱞᱟᱜ ᱠᱚ ᱠᱟᱛᱷᱟ ᱯᱚᱴᱟᱜ᱾ ᱛᱚᱵᱮ ᱫᱚᱭ ᱞᱟᱡᱟᱜ ᱠᱟᱱᱟᱭ, ᱱᱩᱭ ᱫᱚᱭ ᱞᱟᱡᱟᱜ ᱠᱟᱱᱟᱭ᱾ ᱞᱟᱡᱟᱜ ᱠᱟᱱᱟᱭ? ᱞᱟᱡᱟᱜ ᱚᱱᱟ ᱠᱟᱱᱟᱭ᱾ ᱞᱟᱡᱟᱣ ᱯᱟᱲᱟ ᱡᱤᱱᱤᱥ ᱥᱮ ᱤᱧ ᱦᱚᱨᱚᱜᱟ ᱢᱤᱫᱴᱟᱝ ᱵᱟᱡᱟᱨ ᱨᱮᱧ ᱛᱟᱦᱮᱱ ᱠᱟᱱᱟ ᱛᱚ᱾ ᱛᱚᱵᱮ ᱟᱞᱮ ᱡᱮ ᱵᱟᱡᱟᱨ ᱨᱮᱞᱮ ᱚᱞᱚᱜ ᱠᱟᱱ ᱫᱚ, ᱛᱚᱵᱮ ᱟᱞᱮ ᱫᱚᱞᱮ ᱢᱩᱨᱩᱠ ᱜᱮᱭᱟ? ᱵᱟᱝᱟ᱾ ᱛᱚᱵᱮ? ᱢᱩᱨᱩᱠ ᱫᱚ ᱵᱟᱯᱮ ᱢᱩᱨᱩᱠᱟ, ᱚᱞ ᱯᱟᱲᱦᱟᱣ ᱥᱤᱠᱷᱤᱛ ᱜᱮᱭᱟ ᱯᱮ᱾ ᱦᱮᱸ᱾ ᱢᱮᱱᱠᱷᱟᱱ ᱚᱠᱚᱭ ᱦᱚᱸ ᱵᱟᱠᱚ ᱢᱮᱛᱟ ᱦᱟᱯᱮ ᱚᱞ ᱯᱟᱲᱦᱟᱣ ᱥᱤᱠᱷᱤᱛ ᱢᱮᱱᱛᱮ ᱫᱚ᱾ ᱤᱧ ᱵᱤᱴᱮᱠ ᱤᱧ ᱠᱚᱢᱯᱞᱤᱴ ᱠᱟᱜᱼᱟ, ᱱᱩᱭ ᱜᱨᱮᱡᱩᱭᱮᱥᱚᱱ ᱮ ᱠᱚᱢᱯᱞᱤᱴ ᱠᱟᱜᱼᱟ, ᱱᱩᱭ ᱦᱚᱸ ᱯᱞᱟᱥ ᱴᱩᱭ ᱠᱚᱢᱯᱞᱤᱴ ᱠᱟᱜᱼᱟ᱾ ᱛᱚᱵᱮ ᱫᱚ ᱪᱮᱫ ᱟᱞᱮ ᱫᱚ ᱚᱞ ᱯᱟᱲᱦᱟᱣ ᱵᱟᱞᱟ ᱫᱚ ᱵᱟᱝ ᱠᱟᱱᱟᱞᱮ? ᱭᱟ, ᱡᱚᱛᱚ ᱜᱮᱯᱮ ᱚᱞ ᱯᱟᱲᱦᱟᱣ ᱵᱟᱞᱟ ᱠᱟᱱᱟ, ᱢᱮᱱᱠᱷᱟᱱ ᱦᱚᱲ ᱫᱚ ᱵᱟᱠᱚ ᱢᱮᱛᱟ ᱦᱟᱯᱮ ᱚᱞ ᱯᱟᱲᱦᱟᱣ ᱫᱚ᱾ ᱟᱨ ᱤᱧ ᱱᱚᱜᱼᱚᱭ ᱱᱟᱣᱟ ᱱᱟᱣᱟ ᱱᱟᱦᱟᱧ ᱠᱚᱞᱮᱡᱽ ᱨᱮᱦᱚᱸ ᱧᱮᱞᱤᱧ ᱯᱮ, ᱤᱧ ᱫᱚ ᱡᱚᱛᱚ ᱦᱚᱲ ᱯᱟᱲᱦᱟᱣ ᱠᱚ ᱢᱮᱛᱟᱧᱟ᱾ ᱟᱢ ᱫᱚ ᱵᱷᱩᱞᱮᱢ ᱩᱭᱦᱟᱹᱨᱮᱜᱼᱟ᱾ ᱦᱮᱸ? ᱧᱮᱞ ᱢᱮ, ᱱᱚᱜᱼᱚᱭ ᱵᱚᱱ ᱛᱟᱦᱮᱸ ᱠᱟᱱᱟ ᱢᱮᱥ ᱨᱮ, ᱦᱮᱸ᱾ ᱟᱨ ᱱᱚᱜᱼᱚᱭ ᱧᱮᱞ ᱵᱚᱱ ᱢᱮ, ᱱᱤᱛᱚᱜ ᱛᱤᱱᱟᱹᱜ ᱮᱥᱮᱞ ᱢᱟᱨᱥᱟᱞ, ᱢᱟᱱᱮ ᱪᱚᱨᱚᱠ ᱪᱤᱠᱟᱹᱲ ᱵᱚᱱ ᱧᱮᱞᱚᱜ ᱠᱟᱱᱟ᱾ ᱚᱱᱠᱟ ᱠᱟᱛᱷᱟ ᱵᱟᱝᱟ, ᱛᱮᱦᱮᱧ ᱠᱷᱚᱱ ᱱᱩᱭ ᱫᱚ ᱵᱟᱵᱚᱱ ᱜᱟᱛᱮᱭᱟᱵᱚᱱ᱾ ᱮᱭ, ᱢᱟ ᱱᱚᱢᱵᱚᱨ ᱰᱤᱞᱤᱴ ᱢᱮ᱾ ᱥᱟᱹᱨᱤ ᱠᱟᱛᱷᱟ᱾ ᱱᱩᱭ ᱥᱟᱞᱟᱜ ᱫᱚ ᱟᱫᱚ ᱵᱟᱵᱚᱱ ᱨᱚᱯᱚᱲᱟ᱾ ᱵᱟᱵᱚᱱ ᱜᱟᱛᱮᱜᱼᱟ᱾ ᱪᱮᱫᱟᱜ ᱥᱮ ᱟᱞᱮ ᱞᱮ ᱪᱟᱞᱟᱜᱼᱟ, ᱡᱷᱚᱛᱚ ᱦᱚᱲ ᱟᱞᱮ ᱠᱚ ᱠᱚᱭᱚᱜ ᱞᱮᱭᱟ ᱢᱤᱫᱴᱟᱝ ᱠᱚᱥᱴᱤᱭᱩᱢ, ᱟᱨ ᱟᱢ ᱫᱚ ᱵᱷᱮᱜᱟᱨ ᱠᱚᱥᱴᱤᱭᱩᱢ᱾ ᱦᱮᱸ᱾ ᱟᱢ ᱫᱚ ᱠᱷᱟᱹᱞᱤ ᱥᱩᱴ ᱥᱟᱱᱟᱭᱮᱫ ᱢᱮᱭᱟ, ᱟᱞᱮ ᱫᱚᱞᱮ ᱫᱷᱩᱛᱤᱭᱟ ᱠᱟᱱᱟ, ᱱᱩᱠᱤᱱ ᱥᱟᱹᱲᱤ ᱠᱤᱱ ᱵᱟᱸᱫᱮ ᱠᱟᱜᱼᱟ᱾ ᱯᱷᱳᱱ ᱨᱮᱦᱚᱸ ᱵᱟᱞᱟᱝ ᱨᱤᱪᱤᱵᱷ ᱵᱟᱞᱟᱝ ᱰᱤᱞᱤᱴ ᱛᱟᱢᱟ᱾ ᱯᱷᱳᱱ ᱤᱧ ᱢᱟ ᱦᱟᱸᱜ ᱵᱟᱹᱧ ᱟᱹᱜᱩ ᱠᱟᱜᱼᱟ, ᱰᱤᱞᱤᱴ ᱩᱛᱟᱹᱨ ᱢᱮ, ᱰᱤᱞᱤᱴ ᱩᱛᱟᱹᱨ ᱢᱮ᱾ ᱵᱟᱝᱟ ᱭᱟ, ᱦᱮᱸ? ᱵᱟᱝᱟ ᱭᱟ, ᱟᱞᱚᱭᱟᱯᱮ ᱟᱞᱚᱯᱮ ᱨᱤᱥᱤᱵᱷᱟ, ᱦᱮᱸ, ᱟᱨ ᱵᱟᱡᱟᱨ ᱨᱮ ᱦᱟᱸᱜ ᱤᱧ ᱴᱷᱮᱡ ᱡᱚᱠᱷᱚᱱ ᱦᱟᱸᱜ ᱯᱩᱭᱥᱟᱹ ᱪᱟᱵᱟᱜ ᱛᱟᱭᱟ, ᱠᱚᱠᱚᱭ ᱪᱟᱞᱟᱜᱼᱟᱭ, ᱪᱤᱠᱟᱹᱛᱮᱢ ᱯᱷᱳᱱᱟ, ᱪᱤᱠᱟᱹᱛᱮᱢ ᱠᱚᱱᱴᱟᱠᱴ ᱤᱧᱟ, ᱤᱧ ᱵᱟᱹᱧ ᱨᱤᱥᱤᱵᱷ ᱛᱟᱢᱟ᱾ ᱵᱟᱝᱟ, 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 ᱟᱸᱡᱚᱢ ᱯᱮ᱾ ᱤᱫᱤ ᱫᱚ ᱤᱫᱤ ᱛᱚᱨᱟᱧ ᱯᱮ, ᱟᱵᱚ ᱡᱚᱴᱟ ᱥᱟᱹᱜᱟᱹᱭ ᱫᱚ ᱵᱟᱵᱚ ᱛᱚᱯᱟᱜᱟ᱾ ᱭᱟ, ᱧᱮᱞ ᱯᱮ, ᱟᱯᱮ ᱠᱷᱟᱹᱛᱤᱨ᱾ ᱱᱚᱝᱠᱟᱱᱟᱜ ᱵᱟᱢ ᱦᱚᱨᱚᱜ᱾ ᱭᱟ, ᱱᱚᱝᱠᱟᱱᱟᱜ ᱫᱚ ᱱᱤᱛᱚᱜ ᱫᱚ ᱵᱟᱹᱧ ᱟᱹᱜᱩ ᱛᱚᱨᱟ ᱟᱠᱟᱫ, ᱱᱤᱛ ᱢᱟ ᱱᱚᱰᱮ ᱥᱟᱡᱟᱣ ᱠᱟᱛᱮᱧ ᱦᱮᱡ ᱟᱠᱟᱱ ᱜᱮᱭᱟ, ᱵᱩᱡᱷᱟᱹᱣ ᱥᱮ᱾ ᱦᱮᱸ᱾ ᱟᱢ ᱫᱚ ᱩᱱᱠᱩ ᱦᱚᱨᱛᱮ ᱩᱱᱠᱩ ᱫᱤᱠᱩ ᱠᱚᱠᱚ ᱪᱟᱞᱟᱜ ᱠᱟᱱᱟ, ᱩᱱᱠᱩ ᱥᱟᱞᱟᱜ ᱪᱟᱞᱟᱜ ᱢᱮ᱾ ᱟᱞᱮ ᱫᱚ ᱵᱟᱞᱚᱢ ᱪᱟᱞᱟᱜᱼᱟ᱾ ᱟᱞᱮ ᱫᱚᱞᱮ ᱥᱮᱱᱚᱜ ᱠᱟᱱᱟ᱾ ᱵᱟᱝᱟ, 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 ᱱᱟᱥᱮᱱᱟᱜ ᱠᱟᱛᱷᱟ ᱛᱤᱧ, ᱱᱟᱥᱮᱱᱟᱜ᱾ ᱱᱟᱥᱮᱱᱟᱜ ᱠᱟᱛᱷᱟ, ᱪᱮᱫ ᱠᱟᱛᱷᱟ ᱢᱟᱥᱮ? ᱠᱟᱛᱷᱟ ᱫᱚ ᱦᱩᱭᱩᱜ ᱠᱟᱱᱟ, ᱦᱮᱸ᱾ ᱚᱱᱮ ᱡᱮ ᱵᱟᱡᱟᱨ ᱨᱮᱵᱚ ᱛᱟᱦᱮᱱ ᱠᱟᱱ ᱫᱚ, ᱦᱮᱸ᱾ ᱡᱮ ᱡᱟᱦᱟᱨ ᱢᱮᱥ ᱨᱮᱵᱚ ᱛᱟᱦᱮᱱ ᱠᱟᱱ, ᱱᱚᱣᱟ ᱫᱚ ᱥᱟᱹᱨᱤ ᱠᱟᱛᱷᱟ᱾ ᱦᱮᱸ᱾ ᱢᱮᱱᱠᱷᱟᱱ ᱟᱯᱮ ᱢᱮᱱᱟᱜ ᱯᱮ ᱠᱷᱟᱹᱛᱤᱨ ᱤᱧ ᱢᱟ ᱯᱚᱨᱤᱵᱟᱨ ᱫᱚᱠᱟᱱ ᱠᱚᱨᱮ ᱠᱷᱚᱱ ᱩᱫᱷᱟᱹᱨ ᱠᱚᱛᱮᱧ ᱟᱹᱜᱩᱭᱮᱫᱼᱟ ᱭᱟ᱾ ᱰᱷᱮᱨ ᱠᱚᱛᱮᱢ ᱟᱹᱜᱩ᱾ ᱡᱟᱦᱟᱱᱟᱜ ᱠᱚ ᱢᱤᱛᱟᱹᱧ ᱠᱟᱱᱟ, ᱟᱯᱮᱧ ᱯᱷᱳᱱ ᱟᱯᱮ, ᱥᱟᱭ ᱠᱚᱨᱮ ᱯᱮ ᱥᱮᱴᱮᱨᱚᱜᱼᱟ, ᱤᱧ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱚᱱᱟ ᱜᱮᱛᱚ ᱯᱩᱨᱟᱹ ᱠᱚᱲᱟᱢ ᱯᱷᱩᱞᱟᱹᱣ ᱠᱟᱛᱮ ᱤᱧ ᱫᱟᱬᱟᱱᱟ᱾ ᱚᱱᱟ ᱠᱷᱟᱹᱛᱤᱨ ᱟᱞᱮ ᱡᱩᱫᱤ ᱱᱚᱝᱠᱟ ᱜᱮᱴᱚᱯ ᱠᱷᱟᱹᱞᱤ ᱥᱟᱱᱛᱟᱲ ᱦᱚᱯᱚᱱ ᱦᱚᱯᱚᱱ ᱮᱨᱟ ᱠᱷᱟᱹᱛᱤᱨ ᱱᱚᱝᱠᱟᱱᱟᱜ ᱞᱮ ᱜᱮᱴᱚᱯ ᱮᱱᱟ, ᱫᱚᱝ ᱟᱠᱷᱲᱟ ᱞᱮ ᱥᱮᱱᱚᱜ ᱠᱟᱱᱟ, ᱟᱢ ᱫᱚ ᱥᱩᱴ ᱥᱟᱴ ᱟᱛᱮᱢ ᱪᱟᱞᱟᱜ ᱠᱟᱱᱟ, ᱮᱴᱟᱜ ᱜᱮᱢ ᱧᱮᱞᱚᱜᱼᱟ᱾ ᱭᱟ, ᱚᱱᱟ ᱫᱚ ᱡᱟᱦᱟᱸ ᱟᱠᱟᱱ ᱜᱮ᱾ ᱟᱨᱦᱚᱸᱢ ᱵᱟᱲᱟᱭᱟ ᱥᱮ, ᱱᱤᱛᱚᱜ ᱫᱷᱟᱹᱵᱤᱡ ᱩᱱᱤ ᱢᱮᱥ ᱢᱟᱹᱞᱤᱠ ᱴᱷᱮᱱ 5000 ᱴᱟᱠᱟ ᱫᱷᱟᱹᱨᱛᱤ ᱢᱤᱱᱟᱹᱧ ᱜᱮᱭᱟ᱾ ᱟᱪᱪᱷᱟ᱾ ᱵᱟᱹᱧ ᱮᱢ ᱟᱠᱟᱫᱼᱟ᱾ ᱤᱧ ᱢᱮᱱᱟ, ᱡᱟᱦᱟᱸᱭ ᱡᱩᱫᱤ ᱡᱟᱦᱟᱸ ᱪᱤᱠᱟᱹᱭᱤᱧᱟᱭ ᱱᱟᱦᱟᱜ᱾ ᱟᱞᱮ ᱦᱟᱸᱜ ᱮᱢ ᱦᱚᱦᱚ ᱟᱞᱮᱭᱟ᱾ ᱟᱯᱮᱧ ᱦᱚᱦᱚ ᱟᱯᱮᱭᱟ, ᱮᱲᱮᱢ ᱢᱟᱲᱮᱭᱟ ᱟᱨ ᱪᱮᱫ ᱵᱟᱝ᱾ ᱢᱮᱱᱠᱷᱟᱱ ᱤᱧ ᱱᱚᱣᱟ ᱞᱟᱡᱟᱣ ᱯᱟᱲᱟ ᱠᱷᱟᱹᱛᱤᱨ ᱛᱮ ᱤᱧ ᱫᱚ ᱫᱷᱩᱛᱤ ᱫᱚ ᱵᱟᱹᱧ ᱦᱚᱨᱚᱜ ᱟᱠᱟᱫᱼᱟ᱾ ᱚᱱᱟ ᱠᱷᱟᱹᱛᱤᱨ ᱜᱮᱛᱚ, ᱚᱱᱮ ᱚᱱᱟ ᱠᱷᱟᱹᱛᱤᱨ ᱜᱤᱧ ᱢᱮᱱᱮᱫᱼᱟ, ᱥᱟᱱᱛᱟᱲ ᱠᱟᱪᱟ ᱫᱷᱩᱛᱤ ᱦᱚᱨᱚᱜ ᱮᱢ ᱞᱟᱡᱟᱜ ᱠᱟᱱ, ᱚᱱᱟᱛᱮ ᱫᱤᱠᱩ ᱯᱩᱥᱤᱢ ᱥᱟᱡᱟᱜ ᱠᱟᱱ᱾